ᱦᱟᱭ ᱜᱟᱭᱤᱥ, ᱟᱨ ᱢᱤᱫᱴᱤᱡ ᱱᱟᱣᱟᱱᱟᱜ ᱵᱷᱤᱰᱤᱭᱳ ᱟᱯᱮ ᱡᱷᱚᱛᱚ ᱠᱚ ᱢᱳᱥᱴ welcome. ᱛᱚ ᱜᱟᱭᱤᱥ, ᱛᱮᱦᱮᱧ ᱟᱯᱮ ᱴᱷᱮᱱ ᱟᱨ ᱢᱤᱫᱴᱤᱡ ᱱᱟᱣᱟᱱᱟᱜ ᱵᱷᱤᱰᱤᱭᱳ ᱟᱹᱜᱩ ᱠᱟᱛᱮ ᱦᱮᱡ ᱟᱠᱟᱱᱟ᱾ ᱛᱚ ᱜᱟᱭᱤᱥ, ᱟᱯᱮ ᱵᱟᱰᱟᱭᱟᱯᱮ ᱥᱳᱥᱟᱞ ᱢᱤᱰᱤᱭᱟ ᱨᱮ ᱡᱟᱦᱟᱸ ᱵᱟᱝ ᱡᱟᱦᱟᱸ ᱴᱚᱯᱤᱠ ᱵᱷᱟᱭᱨᱟᱞᱚᱜ ᱠᱟᱱᱟ, ᱟᱨ ᱡᱟᱦᱟᱸ ᱵᱟᱝ ᱡᱟᱦᱟᱱ ᱴᱚᱯᱤᱠ ᱵᱷᱟᱭᱨᱟᱞᱚᱜ ᱠᱟᱱ ᱠᱷᱟᱹᱛᱤᱨ ᱛᱮ ᱟᱵᱚ ᱱᱤᱛᱚᱜ ᱵᱟᱰᱟᱭ ᱧᱟᱢ ᱫᱟᱲᱮᱭᱟᱜ ᱠᱟᱱᱟ ᱵᱚ᱾ ᱛᱚ ᱜᱟᱭᱤᱥ, ᱥᱳᱥᱟᱞ ᱢᱤᱰᱤᱭᱟ ᱡᱮᱫᱤᱱ ᱠᱷᱚᱱ ᱦᱮᱡ ᱟᱠᱟᱱᱟ, ᱩᱱ ᱦᱤᱞᱳᱜ ᱠᱷᱚᱱ ᱱᱚᱣᱟ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱜᱮ ᱮᱠᱴᱤᱵᱷ ᱵᱚᱭᱦᱟ ᱢᱟᱹᱭ ᱠᱚ ᱢᱮᱱᱟᱜ ᱵᱚᱱᱟ, ᱟᱯᱮ ᱢᱟ ᱵᱟᱰᱟᱭ ᱜᱮᱭᱟ ᱯᱮ ᱥᱳᱥᱟᱞ ᱢᱤᱰᱤᱭᱟ ᱨᱮ ᱡᱟᱦᱟᱸ ᱵᱟᱝ ᱡᱟᱦᱟᱸ ᱢᱤᱫᱴᱮᱱ ᱡᱤᱱᱤᱥ ᱵᱷᱟᱭᱨᱟᱞᱚᱜ ᱠᱟᱱᱟ᱾ ᱛᱚ ᱜᱟᱭᱤᱥ, ᱤᱱᱠᱟᱹ ᱜᱮ ᱥᱳᱥᱟᱞ ᱢᱤᱰᱤᱭᱟ ᱨᱮ ᱟᱯᱮ ᱧᱮᱞᱟᱯᱮ ᱥᱟᱱᱛᱟᱞᱤ ᱠᱚᱢᱤᱭᱩᱱᱤᱴᱤ ᱠᱷᱚᱱ ᱥᱮ ᱥᱟᱱᱛᱟᱞᱤ ᱟᱵᱚᱣᱟᱜ ᱠᱚᱢᱤᱭᱩᱱᱤᱴᱤ ᱨᱮᱱ ᱦᱚᱲ ᱠᱚ ᱮᱴᱟᱜ ᱮᱴᱟᱜ ᱯᱷᱤᱞᱰ ᱨᱮ ᱥᱮᱱᱚᱜ ᱠᱟᱱᱟ ᱠᱚ, ᱦᱟᱸᱰᱮ ᱥᱮᱱ ᱠᱟᱛᱮ ᱟᱠᱚᱣᱟᱜ ᱡᱟᱦᱟᱸ ᱠᱟᱹᱢᱤ ᱦᱚᱨᱟ ᱠᱚ ᱛᱟᱦᱮᱱ ᱠᱟᱱᱟ ᱥᱮ ᱟᱠᱚ ᱡᱟᱦᱟᱸ ᱠᱟᱹᱢᱤᱭ ᱫᱟᱠᱚ, ᱚᱱᱟ ᱠᱟᱹᱢᱤ ᱧᱮᱞᱛᱮ ᱟᱹᱰᱤ ᱟᱭᱢᱟ ᱦᱚᱲ ᱠᱚ ᱦᱮᱱᱟᱜ ᱠᱚᱣᱟ, ᱱᱩᱠᱩ ᱠᱚ ᱚᱱᱟ ᱨᱮᱱᱟᱜ ᱵᱤᱨᱳᱫᱷᱤᱛᱟᱭ ᱫᱟᱠᱚ ᱥᱮ ᱚᱱᱟ ᱵᱟᱨᱮᱛᱮ ᱮᱴᱟᱜ ᱮᱴᱟᱜ ᱠᱟᱛᱷᱟ ᱠᱚ ᱞᱟᱹᱭ ᱫᱟᱠᱚ, ᱚᱱᱟ ᱠᱚ ᱟᱵᱚ ᱱᱤᱛᱚᱜ ᱥᱳᱥᱟᱞ ᱢᱤᱰᱤᱭᱟ ᱨᱮ ᱧᱮᱞ ᱧᱟᱢᱮᱫᱼᱟ ᱵᱚ᱾ ᱛᱚ ᱱᱤᱛᱚᱜ ᱦᱚᱸ ᱱᱚᱝᱠᱟ ᱟᱯᱮ ᱥᱟᱢᱟᱝ ᱨᱮ ᱢᱤᱫᱴᱮᱱ ᱠᱟᱛᱷᱟᱧ ᱟᱹᱜᱩ ᱟᱠᱟᱫᱟ, ᱡᱟᱦᱟᱸ ᱫᱚ ᱟᱯᱮ ᱵᱟᱲᱟᱭᱟᱯᱮ ᱠᱚᱭᱮᱠ ᱫᱤᱱ ᱢᱟᱲᱟᱝ ᱨᱮ ᱢᱤᱫᱴᱮᱱ ᱠᱚᱝᱜᱨᱮᱥ ᱵᱤᱫᱷᱟᱭᱚᱠ ᱛᱟᱦᱮᱸ ᱠᱟᱱᱟᱭ, ᱠᱚᱝᱜᱨᱮᱥ ᱵᱤᱫᱷᱟᱭᱚᱠ ᱩᱱᱤ ᱱᱤᱛᱚᱜ ᱮ ᱞᱟᱹᱭ ᱠᱟᱫᱟᱭ, ᱠᱚᱝᱜᱨᱮᱥ ᱵᱤᱫᱷᱟᱭᱚᱠ ᱟᱜ ᱧᱩᱛᱩᱢ ᱫᱚ ᱦᱩᱭᱩᱜ ᱠᱟᱱ ᱛᱟᱭᱟ ᱱᱟᱨᱟᱭᱚᱱ ᱜᱳᱥᱟᱢᱤ᱾ ᱛᱚ ᱱᱟᱨᱟᱭᱚᱱ ᱜᱳᱥᱟᱢᱤ ᱢᱤᱫᱴᱮᱱ ᱠᱟᱛᱷᱟ ᱨᱟᱠᱟᱵ ᱟᱠᱟᱫᱟᱭ, ᱡᱟᱦᱟᱸ ᱠᱟᱛᱷᱟ ᱫᱚ ᱦᱩᱭᱩᱜ ᱠᱟᱱᱟ, ᱢᱟᱱᱮ ᱵᱟᱝᱞᱟ ᱨᱤᱱᱤᱡ ᱵᱤᱫᱷᱟᱭᱚᱠ ᱠᱟᱱᱟᱭ ᱱᱟᱨᱟᱭᱚᱱ ᱜᱳᱥᱟᱢᱤ᱾ ᱛᱚ ᱩᱱᱤ ᱞᱟᱹᱭ ᱠᱟᱫᱟᱭ, ᱠᱚᱝᱜᱨᱮᱥ ᱵᱤᱫᱷᱟᱭᱚᱠ ᱠᱟᱱᱟᱭ, ᱛᱚ ᱵᱟᱝᱞᱟ ᱨᱤᱱᱤᱡ ᱜᱮ᱾ ᱛᱚ ᱩᱱᱤ ᱞᱟᱹᱭ ᱠᱟᱫᱟᱭ ᱡᱮ ᱟᱵᱚ ᱥᱟᱱᱛᱟᱲ ᱡᱟᱹᱛᱤ ᱠᱚ ᱥᱮ ᱥᱟᱱᱛᱟᱲ ᱦᱚᱲ ᱠᱚᱫᱚ ᱟᱵᱚᱣᱟᱜ ᱦᱚᱲᱢᱚ, ᱟᱵᱚᱣᱟᱜ ᱥᱚᱨᱤᱨ ᱨᱮᱱᱟᱜ ᱜᱚᱴᱷᱚᱱ ᱠᱟᱴᱷᱟᱢᱳ ᱧᱮᱞ ᱠᱟᱛᱮ ᱜᱮ ᱪᱤᱱᱦᱟᱹ ᱫᱟᱲᱮᱭᱟᱵᱚᱱᱟ ᱠᱚ᱾ ᱟᱡ ᱱᱚᱝᱠᱟ ᱞᱟᱹᱭ ᱦᱚᱪᱚ ᱠᱟᱫᱟᱭ᱾ ᱛᱚ ᱟᱯᱮ ᱵᱟᱰᱟᱭ ᱜᱮᱭᱟ ᱯᱮ, ᱟᱡ ᱱᱚᱣᱟ ᱵᱟᱝᱞᱟ ᱛᱮ ᱞᱟᱹᱭ ᱠᱟᱫᱟᱭ, "শরীরের রং ও গঠন দেখে চেনা যায় যে এরা আদিবাসী।" ᱛᱚ ᱟᱯᱮ ᱵᱩᱡᱽ ᱫᱟᱲᱮᱭᱟᱜ ᱠᱟᱱᱟ ᱯᱮ, ᱤᱱᱠᱟᱹ ᱟᱡ ᱠᱟᱛᱷᱟ ᱞᱟᱹᱭ ᱠᱟᱫᱟᱭ᱾ একটা তফসিল আদিবাসী সম্প্রদায়ভুক্ত মানুষ হতে গেলে তাদের দৈহিক গঠন এবং দেহের রং দিয়ে কিন্তু বোঝা যায়। রিমেম্বার ইট, তাদের শারীরিক গঠন এবং শরীরের যে রং, মানে তথাকথিত আমরা বলি ফর্সা, শ্যামবর্ণ, এই দেখে কিন্তু বোঝা যায়। কিন্তু ক্যামেরার সামনে যে সমস্ত মহিলারা এসছেন, তারা সব ধবধবে ফর্সা। ᱠᱟᱛᱷᱟ ᱟᱸᱡᱚᱢ ᱠᱮᱫ ᱫᱚᱯᱮ, ᱤᱱᱟᱹ ᱠᱟᱛᱷᱟ ᱟᱡ ᱞᱟᱹᱭ ᱦᱚᱪᱚ ᱟᱠᱟᱫᱟᱭ᱾ ᱛᱚ ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱱ ᱯᱮ, ᱟᱡ ᱚᱱᱟ ᱠᱟᱛᱷᱟ ᱞᱟᱹᱭ ᱟᱠᱟᱫ ᱫᱚ, ᱚᱱᱟ ᱟᱭᱟᱜ ᱠᱟᱛᱷᱟ ᱨᱮᱱᱟᱜ ᱛᱤᱱᱟᱹᱜ ᱴᱟ ᱡᱩᱠᱛᱤ ᱢᱮᱱᱟᱜ ᱛᱟᱭᱟ᱾ ᱚᱱᱟ ᱠᱟᱛᱷᱟ ᱞᱟᱹᱭ ᱠᱷᱟᱹᱛᱤᱨ ᱛᱮ ᱟᱵᱚᱨᱮᱱ ᱡᱟᱦᱟᱸᱭ ᱥᱟᱱᱛᱟᱞᱤ ᱠᱚᱢᱤᱭᱩᱱᱤᱴᱤ ᱨᱮᱱ ᱦᱚᱲ ᱦᱮᱱᱟᱜ ᱠᱚᱣᱟ, ᱡᱟᱦᱟᱸᱭ ᱠᱚ ᱯᱤᱯᱩᱞ ᱢᱮᱱᱟᱜ ᱠᱚᱣᱟ, ᱚᱱᱟ ᱠᱟᱛᱷᱟ ᱵᱟᱠᱷᱨᱟ ᱛᱮ ᱥᱮ ᱠᱟᱛᱷᱟ ᱚᱱᱟ ᱞᱟᱹᱭ ᱠᱷᱟᱹᱛᱤᱨ ᱛᱮ ᱪᱮᱫ ᱟᱠᱚᱣᱟᱜ ᱪᱮᱛᱟᱱ ᱨᱮ ᱨᱤᱭᱮᱠᱥᱮᱱ ᱦᱮᱡ ᱮᱱᱟ, ᱟᱯᱮᱭᱟᱜ ᱪᱮᱫ ᱨᱤᱭᱮᱠᱥᱮᱱ, ᱚᱱᱟ ᱠᱚᱢᱮᱱᱴ ᱛᱟᱞᱟᱛᱮ ᱵᱟᱲᱟᱭ ᱦᱚᱪᱚᱱ ᱯᱮ᱾ ᱛᱚ ᱟᱯᱮ ᱵᱟᱰᱟᱭ ᱜᱮᱭᱟ ᱯᱮ, ᱱᱤᱛᱚᱜ ᱚᱱᱟ ᱥᱳᱥᱟᱞ ᱢᱤᱰᱤᱭᱟ ᱨᱮ ᱩᱱᱤ ᱱᱚᱝᱠᱟ ᱱᱤᱛᱚᱜ ᱞᱟᱹᱭ ᱠᱟᱫᱟᱭ᱾ ᱛᱚ ᱚᱱᱟ ᱢᱟᱲᱟᱝ ᱛᱮ, ᱩᱱᱤ ᱢᱟ ᱱᱤᱛᱚᱜ ᱞᱟᱹᱭ ᱠᱮᱫᱟᱭ ᱠᱚᱭᱮᱠ ᱫᱤᱱ ᱢᱟᱲᱟᱝ ᱨᱮ, ᱚᱱᱟ ᱢᱟᱲᱟᱝ ᱛᱮ ᱢᱤᱫᱴᱤᱝ ᱦᱚᱲ ᱞᱟᱹᱭ ᱞᱮᱫ ᱫᱚᱭ, ᱥᱩᱫᱷᱤᱨ ᱪᱳᱣᱫᱷᱩᱨᱤ᱾ ᱥᱩᱫᱷᱤᱨ ᱪᱳᱣᱫᱷᱩᱨᱤ ᱠᱚ ᱪᱤᱱᱦᱟᱹᱣ ᱜᱮᱭᱟ ᱯᱮ, ᱴᱷᱤᱠᱟᱹ ᱜᱮᱭᱟ ᱯᱮ, ᱦᱮᱢᱚᱱᱛ ᱥᱚᱨᱮᱱ ᱤᱫᱤ ᱠᱟᱛᱮ ᱢᱤᱫᱴᱤᱝ ᱢᱚᱱᱛᱚᱵᱵᱚ ᱞᱟᱹᱭᱟᱭ ᱡᱮ ᱱᱩᱠᱩ ᱫᱚ ᱥᱟᱱᱛᱟᱲ ᱦᱚᱲ ᱠᱟᱱᱟ ᱠᱚ, ᱩᱱᱠᱩ ᱫᱚ ᱥᱟᱱᱛᱟᱲ ᱦᱚᱲ ᱠᱟᱱᱟ ᱠᱚ, ᱡᱮᱨᱚᱠᱚᱢ ᱦᱮᱢᱚᱱᱛ ᱥᱚᱨᱮᱱ ᱜᱮ ᱞᱟᱹᱭ ᱞᱮᱫᱮᱭᱟᱭ᱾ ᱮᱵᱟᱨᱮ ᱥᱟᱱᱛᱟᱲ ᱦᱚᱲ ᱱᱩᱠᱩ ᱫᱚ, ᱢᱟᱲᱟᱝ ᱡᱩᱫᱤᱢ ᱧᱮᱞᱟ, 30-40 ᱵᱚᱪᱷᱚᱨ ᱢᱟᱲᱟᱝ ᱡᱩᱫᱤᱢ ᱧᱮᱞᱟ, ᱱᱩᱠᱩ ᱫᱚ ᱡᱚᱝᱜᱚᱞ ᱨᱮ ᱛᱟᱦᱮᱱᱟᱠᱚ, ᱡᱚᱝᱜᱚᱞ ᱨᱮ ᱟᱠᱚ ᱦᱟᱱᱟ ᱫᱟᱨᱮ ᱯᱟᱞᱟ ᱟᱛᱮᱫ ᱜᱮ ᱡᱤᱵᱚᱱ ᱡᱟᱯᱚᱱᱟᱠᱚ᱾ ᱟᱠᱚ ᱫᱚ ᱱᱚᱝᱠᱟ ᱜᱮ ᱩᱱᱠᱩᱣᱟᱜ ᱫᱚ ᱠᱚᱨᱟᱣ ᱩᱪᱤᱛ ᱛᱟᱠᱚ, ᱱᱚᱝᱠᱟ ᱥᱩᱫᱷᱤᱨ ᱪᱳᱣᱫᱷᱩᱨᱤ ᱞᱟᱹᱭ ᱞᱮᱫᱼᱟ᱾ ᱚᱱᱟ ᱠᱷᱟᱹᱛᱤᱨ ᱛᱮ ᱩᱱᱤᱭᱟᱜ ᱮᱜᱮᱱᱥᱴ ᱨᱮ ᱟᱹᱰᱤ ᱨᱚᱠᱚᱢ ᱦᱚᱲ ᱟᱹᱰᱤ ᱟᱭᱢᱟ ᱠᱟᱛᱷᱟ ᱠᱚ ᱨᱟᱠᱟᱵ ᱠᱮᱫᱟ ᱠᱚ, ᱩᱱᱤᱭᱟᱜ ᱵᱤᱨᱩᱫᱽ ᱨᱮ ᱮᱯᱷᱟᱭᱟᱨ ᱦᱚᱸ ᱮᱯᱷᱟᱭᱟᱨ ᱠᱮᱫᱟ ᱠᱚ᱾ ᱚᱱᱟ ᱮᱯᱷᱟᱭᱟᱨ ᱠᱟᱛᱮ ᱛᱟᱨᱯᱚᱨ ᱩᱱᱤ ᱦᱚᱸ ᱠᱷᱚᱢᱟ ᱪᱟᱣ ᱠᱮᱫᱟᱭ᱾ ᱛᱚ ᱚᱱᱟ ᱯᱚᱨ ᱡᱷᱚᱛᱚ ᱠᱤᱪᱷᱩ ᱴᱷᱤᱠ ᱮᱱᱟ᱾ ᱚᱱᱮ ᱚᱱᱠᱟ ᱢᱤᱫᱴᱤᱝ ᱵᱮᱯᱟᱨ᱾ ᱚᱱᱟ ᱢᱟᱲᱟᱝ ᱨᱮᱦᱚᱸ ᱟᱨ ᱢᱤᱫᱴᱤᱝ ᱵᱷᱤᱰᱤᱭᱳ ᱵᱷᱟᱭᱨᱟᱞ ᱞᱮᱱᱟ, ᱡᱟᱦᱟᱸ ᱫᱚ ᱨᱟᱥᱴᱨᱚᱯᱚᱛᱤ ᱤᱫᱤ ᱠᱟᱛᱮ ᱠᱟᱛᱷᱟᱭ ᱞᱟᱹᱭ ᱞᱮᱜᱼᱟ᱾ ᱟᱯᱮ ᱵᱟᱰᱟᱭ ᱜᱮᱭᱟ ᱯᱮ, ᱫᱨᱳᱯᱚᱫᱤ ᱢᱩᱨᱢᱩ ᱤᱫᱤ ᱠᱟᱛᱮ ᱢᱤᱫ ᱦᱚᱲ ᱠᱟᱛᱷᱟ ᱞᱟᱹᱭ ᱞᱮᱜᱼᱟ, ᱩᱱᱤ ᱫᱚ ᱦᱩᱭᱩᱜ ᱠᱟᱱᱟᱭ ᱟᱠᱷᱤᱞ ᱜᱤᱨᱤ᱾ ᱟᱠᱷᱤᱞ ᱜᱤᱨᱤ ᱱᱚᱰᱮ ᱞᱟᱹᱭ ᱞᱮᱜᱼᱟᱭ ᱡᱮ ᱩᱱᱤ ᱦᱚᱸ ᱱᱚᱝᱠᱟ ᱜᱮ ᱞᱟᱹᱭ ᱞᱮᱜᱼᱟᱭ, ᱟᱡ ᱱᱚᱣᱟ ᱢᱤᱫᱴᱤᱝ ᱠᱩᱨᱩᱪᱤᱠᱚᱨ ᱢᱚᱱᱛᱚᱵᱵᱚ ᱞᱮᱜᱼᱟᱭ, ᱡᱮᱨᱚᱠᱚᱢ ᱢᱟᱱᱮ ᱩᱱᱤ ᱱᱚᱣᱟ ᱞᱟᱹᱭ ᱦᱚᱪᱚ ᱞᱮᱜᱼᱟᱭ ᱡᱮ ᱟᱠᱷᱤᱞ ᱜᱤᱨᱤ ᱱᱚᱣᱟ ᱞᱟᱹᱭ ᱦᱚᱪᱚ ᱞᱮᱜᱼᱟᱭ ᱡᱮ ᱨᱟᱥᱴᱨᱚᱯᱚᱛᱤᱨ ᱨᱚᱝ ᱠᱮᱢᱚᱱ ᱫᱮᱠᱷᱛᱮ ᱵᱟᱵᱟ, ᱚᱱᱠᱟ ᱢᱟᱱᱮ ᱮᱢᱚᱱ ᱵᱷᱟᱵᱽᱛᱮ, ᱚᱝᱜᱚᱵᱷᱚᱝᱜᱤ ᱵᱷᱟᱵᱽᱛᱮ, ᱮᱢᱚᱱ ᱵᱷᱟᱵᱽᱛᱮ ᱞᱟᱹᱭ ᱠᱮᱫᱟᱭ ᱡᱮ ᱡᱟᱦᱟᱸᱭ ᱜᱮ ᱚᱱᱟ ᱵᱷᱤᱰᱤᱭᱳ ᱡᱩᱫᱤ ᱧᱮᱞ ᱠᱟᱜ ᱯᱮ, ᱟᱯᱮ ᱵᱩᱡᱽ ᱫᱟᱲᱮᱭᱟᱜᱼᱟ ᱯᱮ ᱩᱱᱤ ᱪᱮᱫ ᱞᱟᱹᱭ ᱦᱚᱪᱚ ᱠᱟᱫᱟᱭ᱾ ᱛᱚ ᱟᱯᱮ ᱧᱮᱞ ᱯᱮ, ᱱᱤᱛᱚᱜ ᱡᱟᱦᱟᱸᱭ ᱜᱮ ᱥᱳᱥᱟᱞ ᱢᱤᱰᱤᱭᱟ ᱨᱮ ᱦᱤᱡᱩᱜ ᱠᱟᱱᱟᱭ ᱥᱮ ᱡᱟᱦᱟᱸᱭ ᱜᱮ ᱟᱠᱚᱣᱟᱜ ᱡᱟᱦᱟᱸᱭ ᱯᱚᱫᱽ ᱨᱮ ᱪᱟᱞᱟᱜ ᱠᱟᱱᱟᱭ, ᱡᱟᱦᱟᱸᱭ ᱢᱟᱱᱮ ᱯᱚᱞᱤᱴᱤᱠᱮᱞ ᱯᱟᱨᱴᱤᱭᱟᱜ ᱯᱚᱫᱽ ᱨᱮ ᱪᱟᱞᱟᱜ ᱥᱮ ᱡᱟᱦᱟᱱ ᱯᱟᱨᱴᱤ ᱨᱮ ᱯᱚᱫᱽ ᱨᱮᱜᱮ ᱪᱟᱞᱟᱜ, ᱡᱟᱦᱟᱸᱭ ᱜᱮ ᱪᱟᱞᱟᱜ ᱠᱟᱱᱟᱭ, ᱟᱵᱚ ᱵᱤᱥᱮᱥ ᱠᱚᱨᱮ ᱥᱟᱱᱛᱟᱞᱤ ᱠᱚᱢᱤউᱱᱤᱴᱤ ᱨᱮᱱ ᱦᱚᱲ ᱠᱚ ᱡᱩᱫᱤ ᱦᱟᱸᱰᱮ ᱪᱟᱞᱟᱜ ᱠᱟᱱᱟ ᱠᱚ, ᱱᱚᱰᱮ ᱟᱹᱰᱤ ᱨᱚᱠᱚᱢ ᱟᱭᱢᱟ ᱠᱟᱛᱷᱟ ᱠᱚ ᱟᱸᱡᱚᱢ ᱦᱩᱭᱩᱜ ᱠᱟᱱ ᱛᱟᱠᱚᱣᱟ᱾ ᱟᱨᱚ ᱱᱤᱛᱚᱜ ᱦᱚᱸ ᱱᱚᱰᱮ ᱧᱮᱞᱟ ᱯᱮ, ᱱᱤᱛᱚᱜ ᱟᱵᱚ ᱥᱳᱥᱟᱭᱴᱤ ᱨᱮ ᱡᱩᱫᱤ ᱦᱮᱱᱟᱜ ᱯᱮᱭᱟ, ᱟᱹᱰᱤ ᱢᱟᱱᱮ ᱮᱴᱟᱜ ᱮᱴᱟᱜ ᱡᱟᱹᱛᱤ ᱠᱚ ᱟᱵᱚ ᱮᱴᱟᱜ ᱮᱴᱟᱜ ᱦᱚᱸ ᱨᱚᱲᱮᱫ ᱵᱚᱱᱟ ᱠᱚ, ᱚᱱᱟ ᱦᱚᱸ ᱟᱵᱚ ᱥᱚᱡᱽᱡᱚ ᱠᱟᱛᱮ ᱢᱮᱱᱟᱜ ᱵᱚᱱᱟ᱾ ᱠᱤᱪᱷᱩ ᱵᱷᱤᱰᱤᱭᱳ ᱫᱚ ᱵᱷᱤᱰᱤᱭᱳ ᱠᱟᱛᱮ ᱟᱯᱞᱳᱰ ᱞᱮᱠᱷᱟᱱᱮ ᱵᱟᱰᱟᱭᱮᱫᱼᱟ ᱠᱚ ᱡᱮ ᱵᱟᱝᱟ ᱩᱱᱤ ᱩᱢᱩᱠ ᱦᱚᱲ ᱫᱚ ᱱᱚᱝᱠᱟ ᱱᱚᱝᱠᱟ ᱥᱚᱢᱚᱥᱥᱟ ᱨᱮ ᱯᱟᱲᱟᱣ ᱟᱠᱟᱱᱟ ᱥᱮ ᱱᱚᱝᱠᱟ ᱱᱚᱝᱠᱟ ᱯᱨᱚᱵᱞᱮᱢ ᱨᱮ ᱯᱟᱲᱟᱣ ᱟᱠᱟᱱᱟ᱾ ᱚᱱᱟ ᱵᱤᱨᱩᱫᱽ ᱨᱮ ᱛᱚᱠᱷᱚᱱ ᱱᱚᱸᱰᱮ ᱠᱷᱚᱱᱟᱜ ᱟᱵᱚ ᱚᱱᱟ ᱯᱨᱚᱵᱞᱮᱢ ᱱᱚᱝᱠᱟ ᱡᱩᱫᱤ ᱦᱩᱭᱩᱜ ᱠᱟᱱᱟ, ᱱᱚᱣᱟ ᱯᱨᱚᱵᱞᱮᱢ ᱠᱷᱚᱱᱟᱜ ᱟᱵᱚ ᱩᱰᱩᱠ ᱨᱮᱱᱟᱜ ᱪᱮᱥᱴᱟᱭ ᱫᱟᱵᱚ᱾ ᱟᱵᱚ ᱡᱟᱦᱟᱸᱭ ᱦᱚᱲ, ᱟᱢ ᱢᱤᱫᱴᱤᱡ ᱢᱟᱹᱱᱢᱤ ᱠᱟᱱᱟᱢ, ᱡᱟᱦᱟᱸᱭ ᱦᱚᱲ ᱡᱩᱫᱤ ᱱᱚᱝᱠᱟ ᱦᱟᱱᱟ ᱱᱟᱣᱟ ᱞᱟᱹᱭ ᱟᱢᱟ, ᱡᱷᱚᱛᱚ ᱜᱮ ᱢᱟᱱᱟᱣ ᱵᱟᱛᱟᱣ ᱜᱟᱱᱚᱜᱼᱟ? ᱭᱟ, ᱱᱤᱛᱚᱜ ᱢᱟᱹᱱᱢᱤ ᱰᱮᱵᱷᱞᱚᱯᱚᱜ ᱠᱟᱱᱟ ᱠᱚ, ᱱᱤᱛᱚᱜ ᱡᱩᱫᱤ ᱟᱢ ᱚᱱᱟ ᱨᱮᱱᱟᱜ ᱵᱤᱨᱩᱫᱽ ᱨᱮ ᱵᱟᱝ ᱟᱱᱫᱳᱞᱚᱱᱟᱢ, ᱵᱟᱝ ᱵᱤᱫᱽᱨᱳᱦᱚᱭᱟᱢ, ᱛᱟᱦᱚᱞᱮ ᱛᱤᱥᱮᱢ ᱠᱚᱨᱟᱭᱟ? ᱡᱚᱠᱷᱚᱱ ᱤᱝᱨᱮᱡᱽ ᱡᱚᱠᱷᱚᱱ ᱵᱷᱟᱨᱚᱛ ᱥᱟᱥᱚᱱ ᱞᱮᱫᱼᱟ ᱠᱚ, ᱛᱚᱠᱷᱚᱱ ᱵᱷᱟᱨᱚᱛ ᱱᱚᱰᱮ ᱯᱨᱟᱭ 190 ᱰᱮ ᱥᱮ 190 ᱰᱮ ᱞᱟᱹᱭ ᱫᱚ, 190 ᱵᱚᱪᱷᱚᱨ, ᱛᱚ ᱯᱨᱟᱭ 200 ᱵᱚᱪᱷᱚᱨ ᱨᱟᱡᱚᱛᱛᱚ ᱞᱮᱫᱼᱟ ᱠᱚ, ᱵᱩᱡᱽ ᱫᱟᱲᱮᱭᱟᱜ ᱠᱟᱱᱟ ᱯᱮ, 190, ᱯᱨᱟᱭ 200 ᱵᱚᱪᱷᱚᱨ ᱨᱟᱡᱚᱛᱛᱚ ᱞᱮᱫᱼᱟ ᱠᱚ ᱟᱵᱚ ᱵᱷᱟᱨᱚᱛ ᱨᱮ᱾ ᱛᱚ ᱱᱩᱠᱩ ᱦᱚᱸ ᱟᱵᱚᱣᱟᱜ ᱡᱟᱦᱟᱸ ᱟᱠᱚᱣᱟᱜ ᱥᱚᱝᱥᱠᱨᱤᱛᱤ ᱠᱚ ᱟᱵᱚ ᱥᱮᱬᱟ ᱠᱟᱛᱮᱫ ᱟᱠᱚ ᱱᱩᱠᱩ ᱱᱤᱛᱚᱜ ᱟᱵᱚᱣᱟᱜ ᱵᱷᱟᱨᱚᱛ ᱨᱮᱱ ᱦᱚᱲ ᱠᱚ ᱞᱟᱜᱟ ᱩᱰᱩᱠᱮᱫ ᱠᱚᱣᱟ ᱠᱚ᱾ ᱛᱚ ᱱᱚᱝᱠᱟ ᱜᱮ ᱟᱵᱚᱣᱟᱜ ᱪᱮᱛᱟᱱ ᱨᱮ ᱡᱟᱦᱟᱸᱭ ᱜᱮ ᱞᱟᱹᱭᱟᱭ, ᱡᱟᱦᱟᱸᱭ ᱜᱮ ᱡᱟᱦᱟᱱᱟᱜ ᱠᱟᱛᱷᱟ ᱜᱮ ᱞᱟᱹᱭᱟᱭ, ᱟᱯᱮ ᱪᱮᱫᱟᱜ ᱢᱟᱱᱟᱣ ᱵᱟᱛᱟᱣ ᱟᱯᱮ? ᱢᱟᱱᱟᱣ ᱵᱟᱛᱟᱣ ᱫᱚ ᱪᱮᱫᱟᱜ ᱢᱟᱱᱟᱣ ᱵᱟᱛᱟᱣ ᱟᱯᱮ? ᱱᱮᱛᱟᱨ ᱟᱢᱟᱜ ᱚᱫᱷᱤᱠᱟᱨ ᱛᱤᱱᱟᱹᱜ ᱢᱮᱱᱟᱜᱼᱟ, ᱮᱴᱟᱜ ᱦᱚᱲᱟᱜ ᱦᱚᱸ ᱚᱫᱷᱤᱠᱟᱨ ᱩᱱᱟᱹᱜ ᱢᱮᱱᱟᱜᱼᱟ᱾ ᱠᱟᱨᱚᱱ ᱟᱵᱚᱣᱟᱜ ᱵᱷᱟᱨᱚᱛ ᱨᱮᱱᱟᱜ ᱡᱟᱦᱟᱸ ᱠᱚᱱᱥᱴᱤᱴᱤᱭᱩᱥᱚᱱ ᱢᱮᱱᱟᱜᱼᱟ, ᱤᱱᱰᱤᱭᱟᱱ ᱠᱚᱱᱥᱴᱤᱴᱤᱭᱩᱥᱚᱱ ᱥᱮ ᱵᱷᱟᱨᱚᱛᱤᱭᱚ ᱥᱚᱝᱵᱤᱫᱷᱟᱱ, ᱱᱚᱣᱟ ᱵᱷᱟᱨᱚᱛᱤᱭᱚ ᱥᱚᱝᱵᱤᱫᱷᱟᱱ ᱨᱮᱜᱮ ᱯᱩᱭᱞᱩ ᱨᱮᱜᱮ ᱚᱞ ᱟᱠᱟᱫᱟ ᱵᱷᱤᱢᱨᱟᱣ ᱨᱟᱢᱡᱤ ᱟᱢᱵᱮᱫᱠᱟᱨ᱾ ᱟᱯᱮ ᱪᱤᱱᱦᱟᱹᱣ ᱜᱮᱭᱟ ᱯᱮ ᱵᱷᱤᱢᱨᱟᱣ ᱨᱟᱢᱡᱤ ᱟᱢᱵᱮᱫᱠᱟᱨ, ᱩᱱᱤ ᱢᱤᱫᱴᱤᱡ ᱮᱢᱚᱱ ᱢᱤᱫᱴᱤᱡ ᱯᱷᱮᱢᱮᱞᱤ ᱠᱷᱚᱱ ᱛᱟᱦᱮᱸ ᱠᱟᱱᱟᱭ, ᱡᱚᱛᱚ ᱠᱷᱚᱱᱟᱜ ᱱᱤᱪᱩ ᱞᱳᱣᱟᱨ ᱠᱟᱥᱴ ᱠᱷᱚᱱᱟᱜ ᱮ ᱛᱟᱦᱮᱸ ᱠᱟᱱᱟᱭ᱾ ᱛᱚ ᱵᱩᱡᱽ ᱫᱟᱲᱮᱭᱟᱜ ᱠᱟᱱᱟ ᱯᱮ, ᱟᱡ ᱢᱟᱱᱮ ᱮᱢᱚᱱ ᱢᱤᱫᱴᱤᱡ ᱯᱷᱮᱢᱮᱞᱤ ᱠᱷᱚᱱ ᱛᱟᱦᱮᱸ ᱠᱟᱱᱟᱭ, ᱟᱡ ᱡᱚᱠᱷᱚᱱ ᱩᱱᱤᱭᱟᱜ ᱞᱟᱭᱤᱯᱷ ᱨᱮᱱᱟᱜ ᱦᱤᱥᱴᱨᱤ ᱠᱚ ᱡᱩᱫᱤ ᱟᱯᱮ ᱯᱟᱲᱦᱟᱜ ᱟᱯᱮ ᱥᱮ ᱩᱱᱤᱭᱟᱜ ᱞᱟᱭᱤᱯᱷ ᱨᱮᱱᱟᱜ ᱦᱤᱥᱴᱨᱤ ᱵᱟᱨᱮᱛᱮ ᱡᱩᱫᱤ ᱵᱟᱰᱟᱭᱟᱯᱮ, ᱡᱟᱦᱟᱸᱭ ᱦᱚᱭᱛᱳ ᱵᱟᱰᱟᱭ ᱜᱮᱭᱟᱯᱮ, ᱛᱚ ᱩᱱᱤ ᱟᱭᱟᱜ ᱞᱟᱭᱤᱯᱷ ᱦᱤᱥᱴᱨᱤ ᱚᱱᱮ ᱚᱱᱠᱟ ᱠᱚᱥᱴᱚ ᱛᱮ ᱠᱟᱴᱟᱣ ᱟᱠᱟᱱᱟ, ᱟᱯᱮ ᱟᱱᱫᱟᱡᱽ ᱦᱚᱸ ᱵᱟᱯᱮ ᱟᱱᱫᱟᱡᱽ ᱫᱟᱲᱮᱭᱟᱜᱼᱟ᱾ ᱟᱡ ᱢᱤᱫᱴᱤᱡ ᱮᱢᱚᱱ ᱢᱤᱫᱴᱤᱡ ᱞᱳᱣᱟᱨ ᱠᱟᱥᱴ ᱯᱷᱮᱢᱮᱞᱤ ᱠᱷᱚᱱ, ᱥᱩᱫ ᱡᱟᱹᱛᱤ ᱠᱷᱚᱱᱟᱜ ᱛᱟᱦᱮᱸ ᱠᱟᱱᱟᱭ, ᱥᱩᱫᱨᱚ, ᱢᱟᱱᱮ ᱮᱠᱵᱟᱨᱮ ᱱᱤᱪᱩ ᱠᱟᱥᱴ ᱨᱤᱱᱤᱡ ᱦᱚᱲ ᱛᱟᱦᱮᱸ ᱠᱟᱱᱟᱭ᱾ ᱛᱚ ᱵᱩᱡᱽ ᱫᱟᱲᱮᱭᱟᱜ ᱠᱟᱱᱟ ᱯᱮ, ᱩᱱᱤ ᱡᱟᱦᱟᱸ ᱥᱠᱩᱞ ᱨᱮ ᱯᱟᱲᱦᱟᱣ ᱠᱚᱜᱼᱟ, ᱱᱚᱣᱟ ᱥᱠᱩᱞ ᱨᱮ ᱟᱡ ᱡᱚᱠᱷᱚᱱ ᱯᱟᱲᱦᱟᱣ ᱠᱚᱜᱼᱟᱭ, ᱱᱚᱣᱟ ᱥᱠᱩᱞ ᱨᱮ ᱡᱚᱠᱷᱚᱱ ᱯᱟᱲᱦᱟᱣ ᱠᱚᱜᱼᱟᱭ, ᱢᱟᱥᱴᱟᱨ ᱠᱚ ᱟᱠᱚ ᱵᱟᱠᱚ ᱯᱷᱟᱨᱟᱠ ᱠᱟᱭᱟ ᱠᱚ, ᱛᱚᱵᱮ ᱟᱡ ᱡᱟᱦᱟᱸ ᱥᱤᱴ ᱨᱮ ᱫᱩᱲᱩᱵ ᱠᱚᱜᱼᱟᱭ, ᱱᱚᱣᱟ ᱥᱤᱴ ᱨᱮ ᱩᱱᱤ ᱪᱷᱟᱲᱟ ᱟᱨ ᱮᱴᱟᱜ ᱜᱤᱫᱽᱨᱟᱹ ᱵᱟᱠᱚ ᱫᱩᱲᱩᱵ ᱠᱚᱜᱼᱟ ᱠᱚ᱾ ᱩᱱᱤ ᱡᱟᱦᱟᱸ ᱠᱚᱞ ᱦᱚᱭᱛᱳ ᱛᱟᱦᱮᱸ ᱠᱟᱱᱟ, ᱠᱚᱞ ᱨᱮ ᱫᱟᱜ ᱮ ᱧᱩ ᱠᱟᱜᱼᱟᱭ, ᱚᱱᱟ ᱫᱟᱜ ᱨᱮ ᱟᱡ ᱡᱩᱫᱤ ᱧᱩ ᱠᱟᱜᱼᱟᱭ ᱫᱟᱜ, ᱚᱱᱟ ᱫᱟᱜ ᱟᱨ ᱚᱠᱚᱭ ᱦᱚᱸ ᱵᱟᱠᱚ ᱧᱩ ᱠᱟᱜᱼᱟ ᱠᱚ᱾ ᱟᱡ ᱚᱲᱟᱜ ᱠᱷᱚᱱᱟᱜ ᱫᱟᱜ ᱤᱫᱤ ᱠᱟᱜᱼᱟᱭ, ᱟᱡ ᱦᱟᱱᱟ ᱱᱚᱣᱟ ᱞᱟᱹᱭ ᱠᱟᱭᱟ ᱠᱚ, ᱟᱡ ᱫᱚ ᱩᱢᱩᱠ ᱡᱟᱹᱛᱤ ᱠᱟᱱᱟᱭ, ᱥᱩᱫᱨᱚ ᱡᱟᱹᱛᱤ ᱠᱟᱱᱟᱭ, ᱟᱭᱟᱜ ᱢᱟᱱᱮ ᱡᱟᱛ ᱯᱟᱛ ᱪᱟᱞᱟᱜᱼᱟ, ᱢᱟᱱᱮ ᱩᱱᱤ ᱡᱩᱫᱤ ᱡᱟᱦᱟᱸᱭ ᱚᱲᱟᱜ ᱨᱮ ᱪᱟᱞᱟᱜᱼᱟᱭ, ᱚᱱᱟ ᱚᱲᱟᱜ ᱨᱮ ᱚᱯᱚᱵᱤᱛᱨᱚᱜᱼᱟ, ᱚᱥᱩᱫᱽᱫᱷᱚᱜᱼᱟ, ᱚᱱᱮ ᱚᱱᱠᱟ ᱢᱟᱱᱮ ᱠᱷᱟᱨᱟᱯᱚᱜᱼᱟ᱾ ᱛᱚ ᱩᱱᱤ ᱛᱚᱵᱩ ᱧᱮᱞ ᱢᱮ, ᱟᱡ ᱢᱟᱱᱮ ᱦᱚᱲ ᱦᱟᱱᱟ ᱱᱚᱣᱟ ᱞᱟᱹᱭ ᱠᱟᱭᱟ ᱠᱚ, ᱡᱚᱛᱚ ᱥᱚᱡᱽᱡᱚ ᱠᱟᱛᱮ ᱛᱟᱦᱮᱸ ᱠᱟᱱᱟ, ᱥᱚᱡᱽᱡᱚ ᱠᱟᱛᱮ ᱛᱟᱦᱮᱸ ᱛᱟᱦᱮᱸ ᱛᱮ ᱩᱱᱤ ᱛᱤᱱ ᱢᱟᱨᱟᱝ ᱦᱚᱲ ᱵᱮᱱᱟᱣ ᱠᱟᱱᱟ, ᱵᱩᱡᱽ ᱫᱟᱲᱮᱭᱟᱜ ᱠᱟᱱᱟ, ᱢᱤᱫᱴᱤᱡ ᱢᱟᱱᱮ ᱯᱩᱨᱟᱹ ᱥᱤᱥᱴᱮᱢ ᱴᱟᱜ ᱜᱮ ᱪᱮᱧᱡᱽ ᱩᱛᱟᱹᱨ ᱟᱠᱟᱫᱟᱭ᱾ ᱛᱚ ᱵᱩᱡᱽ ᱫᱟᱲᱮᱭᱟᱜ ᱠᱟᱱᱟ ᱯᱮ, ᱢᱟᱱᱮ ᱩᱱ ᱥᱚᱢᱚᱭ ᱠᱚᱝᱜᱨᱮᱥ ᱟᱢᱚᱞ ᱛᱟᱦᱮᱸ ᱠᱟᱱᱟ, ᱛᱚ ᱩᱱᱤ ᱜᱟᱱᱫᱷᱤᱡᱤ ᱥᱟᱞᱟᱜ ᱦᱚᱸ ᱠᱤᱱᱛᱩ ᱟᱢᱵᱮᱫᱠᱟᱨᱟᱜ ᱢᱤᱫᱴᱤᱝ ᱢᱟᱱᱮ ᱪᱮᱫ ᱢᱟᱱᱮ ᱥᱟᱢᱚᱧᱡᱚᱥᱥᱚ ᱠᱟᱛᱷᱟ ᱠᱚ ᱵᱟᱝ ᱢᱤᱞᱟᱹᱣ ᱠᱚᱜ ᱛᱟᱹᱠᱤᱱᱟ᱾ ᱛᱚ ᱡᱟᱭᱦᱳᱠ, ᱡᱟᱦᱟᱸ ᱜᱮ ᱛᱟᱦᱮᱸ ᱨᱮᱱ, ᱛᱚ ᱜᱟᱱᱫᱷᱤᱡᱤ ᱫᱚ ᱢᱤᱫᱴᱤᱝ ᱧᱮᱞ ᱢᱮ, ᱩᱱᱤ ᱢᱩᱨᱛᱤ ᱯᱩᱡᱟ, ᱚᱱᱟ ᱯᱩᱡᱟᱹ ᱦᱚᱸ ᱵᱟᱭ ᱠᱩᱥᱤᱭᱟᱜ ᱛᱟᱦᱮᱸᱫ᱾ ᱛᱚ ᱦᱮᱸ, ᱚᱱᱟ ᱜᱟᱱᱫᱷᱤᱡᱤ ᱱᱚᱛᱮ ᱞᱟᱹᱭ ᱞᱮᱫᱮᱭᱟᱭ, ᱡᱮ ᱜᱟᱱᱫᱷᱤᱡᱤ ᱱᱚᱛᱮ ᱞᱟᱹᱭᱟᱭ ᱠᱟᱱᱟᱭ, "ᱟᱢ ᱫᱚ ᱤᱧ ᱥᱮᱫ, ᱤᱧᱟᱹᱜ ᱫᱚᱞ ᱨᱮ ᱦᱤᱡᱩᱜ ᱢᱮ, ᱟᱢ ᱫᱚ ᱦᱤᱱᱫᱩ, ᱟᱢ ᱫᱚ ᱦᱤᱱᱫᱩ ᱤᱭᱟᱹ ᱮᱢᱟᱢᱟᱞᱮ, ᱥᱤᱠᱨᱤᱛᱤ ᱮᱢᱟᱢᱟᱞᱮ, ᱟᱢ ᱫᱚ ᱦᱤᱱᱫᱩ ᱥᱮᱫ ᱦᱤᱡᱩᱜ ᱢᱮ᱾" ᱟᱫᱚ ᱩᱱᱤ ᱟᱢᱵᱮᱫᱠᱚᱨ ᱢᱤᱫ ᱫᱷᱟᱣ ᱱᱚᱝᱠᱟ ᱟᱡ ᱵᱟᱹᱦᱩ ᱟᱛᱮᱫ ᱢᱚᱱᱫᱤᱨ ᱨᱮ ᱥᱮᱱ ᱞᱮᱱᱟᱭ᱾ ᱡᱚᱠᱷᱚᱱ ᱢᱚᱱᱫᱤᱨ ᱨᱮ ᱥᱮᱱ ᱞᱮᱱᱟᱭ, ᱡᱚᱠᱷᱚᱱ ᱱᱚᱰᱮ ᱞᱟᱹᱭ ᱫᱟᱠᱚ ᱠᱩᱲᱤ ᱜᱤᱫᱽᱨᱟᱹ ᱯᱨᱚᱵᱮᱥ ᱱᱤᱥᱮᱫ, ᱛᱚᱠᱷᱚᱱ ᱟᱡ ᱵᱟᱹᱦᱩ ᱟᱨ ᱟᱡ ᱛᱮ ᱜᱟᱞᱢᱟᱨᱟᱣ ᱠᱮᱫᱟ ᱠᱤᱱ, ᱭᱟ, ᱢᱚᱱᱫᱤᱨ ᱢᱤᱫᱴᱤᱡ ᱢᱩᱨᱛᱤ ᱠᱟᱱᱟᱭ, ᱩᱱᱤ ᱚᱠᱚᱭ ᱜᱚᱡ ᱟᱠᱟᱱᱟᱭ, ᱩᱱᱤ ᱜᱮᱛᱚ ᱢᱤᱫᱴᱤᱡ ᱢᱩᱨᱛᱤ ᱠᱟᱱᱟᱭ, ᱩᱱᱤᱭᱟᱜ ᱢᱩᱨᱛᱤ ᱨᱮ ᱯᱩᱡᱟᱹ ᱮᱢᱮᱢ ᱪᱟᱞᱟᱜᱼᱟ, ᱱᱚᱰᱮ ᱡᱩᱫᱤ ᱢᱟᱱᱮ ᱟᱢ ᱵᱟᱠᱚ ᱵᱚᱞᱚ ᱦᱚᱪᱚ ᱟᱢ ᱠᱟᱱᱟ, ᱟᱡ ᱵᱟᱹᱦᱩ ᱠᱚ ᱞᱟᱹᱭᱟᱭ ᱠᱟᱱᱟ, ᱡᱩᱫᱤ ᱱᱚᱰᱮ ᱟᱢ ᱵᱚᱞᱚ ᱵᱟᱱᱟᱢ, ᱫᱚᱨᱥᱚᱱ ᱵᱟᱱᱟᱢ, ᱛᱟᱦᱚᱞᱮ ᱤᱧ ᱢᱩᱨᱛᱤ ᱯᱩᱡᱟᱹ ᱵᱟ ᱢᱚᱱᱫᱤᱨ ᱨᱮ ᱯᱩᱡᱟᱹ ᱠᱟᱛᱮ ᱪᱮᱫ ᱤᱧ ᱞᱟᱵᱷ ᱧᱟᱢᱟ? ᱛᱚ ᱤᱧ ᱢᱩᱨᱛᱤ ᱵᱟᱝ ᱯᱩᱡᱟᱹᱭᱟᱹᱧ᱾ ᱚᱱᱟ ᱠᱷᱟᱹᱛᱤᱨ ᱛᱮ ᱟᱭᱟᱜ ᱢᱚᱱᱮ ᱟᱹᱲᱤᱥ ᱮᱱ ᱛᱟᱭᱟ᱾ ᱟᱭᱟᱜ ᱢᱚᱱᱮ ᱟᱹᱲᱤᱥ ᱠᱟᱛᱮ ᱪᱤᱠᱟᱹ ᱠᱮᱫᱟᱭ? ᱟᱡ ᱢᱟᱱᱮ ᱦᱤᱱᱫᱩ ᱥᱮᱫ ᱦᱚᱸ ᱵᱟᱭ ᱪᱟᱞᱟᱣ ᱞᱮᱱᱟ, ᱮᱴᱟᱜ ᱫᱷᱚᱨᱢᱚ ᱦᱚᱸ ᱞᱟᱹᱭ ᱞᱮᱫᱮᱭᱟ ᱠᱚ, ᱟᱞᱮᱭᱟᱜ ᱫᱷᱚᱨᱢᱚ ᱦᱤᱡᱩᱜ ᱢᱮ, ᱦᱟᱹᱱᱤᱭᱟᱜ ᱫᱷᱚᱨᱢᱚ ᱦᱤᱡᱩᱜ ᱢᱮ, ᱚᱠᱟ ᱥᱮᱫ ᱦᱚᱸ ᱵᱟᱭ ᱪᱟᱞᱟᱣ ᱞᱮᱱᱟ᱾ ᱟᱡ ᱢᱤᱫᱴᱮᱱ ᱜᱮ ᱫᱷᱚᱨᱢᱚ ᱦᱟᱛᱟᱣ ᱠᱮᱫᱟᱭ, ᱚᱱᱟ ᱫᱚ ᱦᱩᱭᱩᱜ ᱠᱟᱱᱟ ᱢᱟᱱᱮ ᱢᱟᱱᱚᱵ ᱡᱟᱹᱛᱤ ᱞᱟᱹᱜᱤᱫ ᱫᱚ ᱥᱮᱵᱟ, ᱢᱟᱱᱮ ᱢᱟᱱᱚᱵ ᱫᱷᱚᱨᱢᱚ ᱟᱡ ᱚᱠᱟ ᱵᱮᱥᱤ ᱵᱩᱡᱷᱟᱹᱣ ᱠᱮᱫᱟᱭ, ᱜᱳᱛᱚᱢ ᱵᱩᱫᱽᱫᱷᱚᱣᱟᱜ ᱫᱷᱚᱨᱢᱚ, ᱡᱟᱦᱟᱸ ᱫᱚ ᱵᱳᱫᱽᱫᱷᱚ ᱫᱷᱚᱨᱢᱚ ᱜᱨᱚᱦᱚᱱ ᱠᱮᱫᱟᱭ᱾ ᱟᱯᱮ ᱵᱟᱰᱟᱭ ᱜᱮᱭᱟ ᱯᱮ, ᱵᱷᱤᱢᱨᱟᱣ ᱨᱟᱢᱡᱤ ᱟᱢᱵᱮᱫᱠᱚᱨ ᱟᱡ ᱵᱳᱫᱽᱫᱷᱚ ᱫᱷᱚᱨᱢᱚ ᱜᱨᱚᱦᱚᱱ ᱞᱮᱫᱟᱭ᱾ ᱛᱚ ᱵᱩᱡᱽ ᱫᱟᱲᱮᱭᱟᱜ ᱠᱟᱱᱟ ᱯᱮ, ᱮᱵᱟᱨ ᱟᱡ ᱡᱮ ᱚᱱᱟ ᱩᱱᱟᱹᱜ ᱠᱚᱥᱴᱚ ᱧᱟᱢ ᱞᱮᱫᱟᱭ ᱡᱮ ᱦᱟᱱᱟ ᱫᱷᱚᱨᱢᱚ ᱨᱮᱦᱚᱸ ᱥᱚᱢᱚᱥᱥᱟ, ᱱᱚᱣᱟ ᱫᱷᱚᱨᱢᱚ ᱨᱮᱦᱚᱸ ᱥᱚᱢᱚᱥᱥᱟ, ᱚᱱᱟ ᱟᱡ ᱚᱸᱰᱮ ᱥᱩᱠ ᱜᱮ ᱵᱟᱭ ᱧᱟᱢ ᱞᱮᱫᱟ᱾ ᱥᱩᱠ ᱵᱟᱭ ᱧᱟᱢ ᱞᱮᱫ ᱠᱷᱟᱹᱛᱤᱨ ᱛᱮ ᱟᱡ ᱢᱤᱫᱴᱮᱱ ᱜᱮ ᱫᱷᱚᱨᱢᱚ ᱦᱟᱛᱟᱣ ᱠᱮᱫᱟ, ᱵᱳᱫᱽᱫᱷᱚ ᱫᱷᱚᱨᱢᱚ᱾ ᱟᱨ ᱩᱱᱤᱭᱟᱜ ᱧᱮᱞᱛᱮ ᱛᱤᱱᱟᱹᱜ ᱚᱱᱩᱜᱟᱢᱤ ᱡᱮ ᱫᱷᱚᱨᱢᱚ ᱦᱟᱛᱟᱣ ᱠᱟᱫᱟ ᱠᱚ, ᱟᱯᱮ ᱵᱩᱡᱽ ᱦᱚᱸ ᱵᱟᱯᱮ ᱫᱟᱲᱮᱭᱟᱜ ᱠᱟᱱᱟ᱾ ᱤᱧᱟᱹᱜ ᱞᱟᱹᱭ ᱨᱮᱱᱟᱜ ᱩᱫᱽᱫᱮᱥᱥᱚ ᱫᱚ ᱱᱚᱣᱟ ᱜᱮ, ᱡᱮ ᱤᱧ ᱵᱟᱝ ᱤᱧ ᱞᱟᱹᱭᱫᱟ ᱦᱟᱱᱟ ᱫᱷᱚᱨᱢᱚ ᱵᱷᱟᱜᱮᱭᱟ, ᱱᱚᱣᱟ ᱫᱷᱚᱨᱢᱚ ᱵᱷᱟᱜᱮᱭᱟ, ᱚᱱᱟ ᱦᱚᱸ ᱵᱟᱝ ᱤᱧ ᱞᱟᱹᱭᱫᱟ᱾ ᱡᱷᱚᱛᱚ ᱫᱷᱚᱨᱢᱚ ᱜᱮ ᱥᱚᱢᱟᱱ ᱜᱮᱭᱟ᱾ ᱚᱱᱠᱟ ᱜᱮ ᱵᱷᱤᱢᱨᱟᱣ ᱨᱟᱢᱡᱤ ᱟᱢᱵᱮᱫᱠᱚᱨ ᱟᱭᱟᱜ ᱫᱨᱤᱥᱴᱤ ᱛᱮ ᱟᱡ ᱧᱮᱞ ᱠᱟᱛᱮ ᱱᱚᱣᱟ ᱞᱟᱹᱭ ᱦᱚᱪᱚ ᱠᱮᱫᱟᱭ, ᱵᱷᱟᱨᱚᱛᱤᱭᱚ ᱥᱚᱝᱵᱤᱫᱷᱟᱱ ᱡᱚᱠᱷᱚᱱ ᱠᱟᱨᱡᱚᱠᱚᱨ ᱮᱱᱟ, ᱡᱚᱠᱷᱚᱱ ᱟᱵᱚᱣᱟᱜ ᱞᱟᱹᱜᱤᱫ ᱞᱟᱹᱜᱩᱭᱮᱱᱟ, ᱛᱚ ᱟᱡ ᱱᱚᱰᱮ ᱞᱟᱹᱭ ᱦᱚᱪᱚ ᱞᱮᱫ, ᱧᱮᱞ ᱢᱮ, ᱵᱷᱟᱨᱚᱛᱤᱭᱚ ᱥᱚᱝᱵᱤᱫᱷᱟᱱ ᱯᱨᱚᱥᱛᱟᱵᱚᱱᱟ ᱨᱮᱜᱮ ᱚᱞ ᱢᱮᱱᱟᱜᱼᱟ᱾ ᱟᱯᱮ ᱦᱚᱭᱛᱳ ᱡᱟᱦᱟᱸᱭ ᱥᱚᱝᱵᱤᱫᱷᱟᱱ ᱵᱟᱨᱮᱛᱮ ᱦᱚᱭᱛᱳ ᱵᱟᱰᱟᱭ ᱠᱟᱜ ᱜᱮᱭᱟ ᱯᱮ, ᱡᱟᱦᱟᱸᱭ ᱥᱚᱝᱵᱤᱫᱷᱟᱱ ᱵᱟᱨᱮᱛᱮ ᱵᱟᱝ ᱯᱮ ᱵᱟᱰᱟᱭᱟ ᱯᱮ, ᱟᱨ ᱥᱚᱝᱵᱤᱫᱷᱟᱱ ᱨᱮ ᱛᱤᱱᱟᱹᱜ ᱫᱷᱟᱨᱟ ᱩᱯᱚᱫᱷᱟᱨᱟ ᱢᱮᱱᱟᱜᱼᱟ, ᱚᱱᱟ ᱩᱱᱟᱹᱜ ᱰᱤᱴᱮᱞᱥ ᱛᱮᱫᱚ ᱵᱟᱝ ᱪᱟᱞᱟᱜ ᱠᱟᱱᱟ᱾ ᱡᱟᱥᱴ ᱟᱵᱚᱣᱟᱜ ᱥᱚᱝᱵᱤᱫᱷᱟᱱ ᱨᱮ ᱚᱱᱟ ᱯᱨᱚᱥᱛᱟᱵᱚᱱᱟ ᱨᱮᱜᱮ ᱚᱞ ᱢᱮᱱᱟᱜᱼᱟ᱾ ᱯᱩᱭᱞᱩ ᱨᱮᱜᱮ ᱱᱚᱰᱮ ᱚᱞ ᱢᱮᱱᱟᱜᱼᱟ, ᱟᱵᱚᱣᱟᱜ ᱵᱷᱟᱨᱚᱛ ᱨᱟᱥᱴᱨᱚ ᱚᱠᱟ ᱫᱷᱚᱨᱢᱚ ᱦᱚᱸ ᱵᱟᱝ, ᱵᱷᱟᱨᱚᱛ ᱫᱚ ᱦᱩᱭᱩᱜ ᱠᱟᱱᱟ ᱫᱷᱚᱨᱢᱚ ᱱᱤᱨᱚᱯᱮᱠᱠᱷᱚ ᱫᱮᱥ᱾ ᱱᱚᱛᱮ ᱫᱚ ᱞᱟᱹᱭ ᱫᱟᱠᱚ ᱵᱷᱟᱨᱚᱛ ᱫᱷᱚᱨᱢᱚ ᱱᱤᱨᱚᱯᱮᱠᱠᱷᱚ ᱫᱮᱥ, ᱵᱷᱟᱨᱚᱛ ᱨᱮ ᱚᱠᱟ ᱫᱷᱚᱨᱢᱚ ᱦᱚᱸ ᱥᱤᱠᱨᱤᱛᱤ ᱵᱟᱭ ᱮᱢ ᱠᱟᱫᱟ, ᱡᱮᱨᱚᱠᱚᱢ ᱠᱷᱨᱤᱥᱴᱟᱱ, ᱦᱤᱱᱫᱩ, ᱢᱩᱥᱞᱤᱢ, ᱥᱟᱱᱛᱟᱞ, ᱥᱟᱨᱱᱟ ᱫᱷᱚᱨᱢᱚ, ᱟᱨ ᱦᱳ, ᱢᱩᱱᱰᱟ, ᱵᱤᱵᱷᱤᱱᱱᱚ ᱟᱹᱰᱤ ᱟᱹᱰᱤ ᱫᱷᱚᱨᱢᱚ ᱢᱮᱱᱟᱜᱼᱟ, ᱥᱤᱠᱷ, ᱢᱟᱱᱮ ᱵᱤᱵᱷᱤᱱᱱᱚ ᱨᱚᱠᱚᱢ ᱫᱷᱚᱨᱢᱚ ᱢᱮᱱᱟᱜᱼᱟ, ᱚᱠᱟ ᱫᱷᱚᱨᱢᱚ ᱦᱚᱸ ᱥᱤᱠᱨᱤᱛᱤ ᱵᱟᱭ ᱮᱢ ᱠᱟᱫᱟ᱾ ᱦᱮᱸ, ᱚᱱᱟ ᱫᱚ ᱥᱟᱹᱨᱤ ᱡᱮ ᱚᱠᱟ ᱫᱷᱚᱨᱢᱚ ᱥᱤᱠᱨᱤᱛᱤ ᱵᱟᱭ ᱮᱢ ᱠᱟᱫᱮᱭᱟ, ᱮᱱ ᱨᱮᱦᱚᱸ ᱟᱵᱚᱣᱟᱜ ᱫᱷᱚᱨᱢᱚ ᱨᱮ ᱱᱚᱛᱮ ᱦᱚᱸ ᱞᱟᱹᱭ ᱫᱟᱠᱚ ᱪᱮᱫ, ᱱᱚᱰᱮ ᱦᱚᱸ ᱚᱞ ᱢᱮᱱᱟᱜᱼᱟ, ᱟᱵᱚᱣᱟᱜ ᱢᱟᱱᱮ ᱵᱷᱟᱨᱚᱛ ᱨᱮᱱᱟᱜ ᱟᱭᱤᱱ ᱨᱮᱱᱟᱜ ᱫᱨᱤᱥᱴᱤ ᱛᱮ ᱱᱚᱰᱮ ᱱᱚᱝᱠᱟ ᱦᱚᱸ ᱚᱞ ᱢᱮᱱᱟᱜᱼᱟ, আইনের দৃষ্টিতে সবাই সমান, আইনের দৃষ্টিতে সবাই সমান, জাতি, ধর্ম, বর্ণ নির্বিশেষে সকলের অধিকার সমান। ᱛᱚ ᱡᱷᱚᱛᱚ ᱦᱚᱲᱟᱜ ᱡᱩᱫᱤ ᱚᱫᱷᱤᱠᱟᱨ ᱥᱚᱢᱟᱱ ᱢᱮᱱᱟᱜᱼᱟ, ᱛᱟᱦᱚᱞᱮ ᱱᱤᱛᱚᱜ ᱦᱚᱸ ᱟᱵᱚ ᱪᱮᱫᱟᱜ ᱟᱵᱚᱣᱟᱜ ᱥᱳᱥᱟᱭᱴᱤ ᱠᱚᱨᱮ, ᱡᱟᱦᱟᱸ ᱟᱵᱚᱣᱟᱜ ᱚᱱᱟ ᱥᱚᱢᱟᱡᱽ ᱨᱮ ᱪᱮᱫᱟᱜ ᱧᱮᱞ ᱧᱟᱢᱮᱫᱼᱟ ᱵᱚᱱ ᱱᱤᱛᱚᱜ ᱮᱴᱟᱜ ᱡᱟᱹᱛᱤ ᱨᱮᱱ ᱦᱚᱲ ᱟᱵᱚ ᱚᱲᱮᱡ ᱯᱟᱹᱥᱤᱨ ᱨᱚᱲᱮᱫ ᱵᱚᱱᱟ ᱠᱚ, ᱥᱮ ᱮᱴᱟᱜ ᱮᱴᱟᱜ ᱡᱟᱹᱛᱤ ᱨᱮᱱ ᱦᱚᱲ ᱟᱵᱚᱣᱟᱜ ᱪᱮᱛᱟᱱ ᱨᱮ ᱚᱛᱛᱟᱪᱟᱨᱮᱫᱼᱟ ᱠᱚ? ᱟᱯᱮ ᱱᱤᱛᱚᱜ ᱥᱳᱥᱟᱞ ᱢᱤᱰᱤᱭᱟ ᱨᱮ ᱧᱮᱞ ᱟᱯᱮ, ᱟᱨ ᱯᱷᱮᱥᱵᱩᱠ ᱨᱮ, ᱪᱟᱦᱮ ᱦᱳᱣᱟᱴᱥᱮᱯ ᱜᱨᱩᱯ ᱨᱮ, ᱵᱟᱠᱷᱟᱱ ᱤᱭᱩᱴᱩᱵᱽ ᱨᱮ ᱟᱯᱮ ᱧᱮᱞ ᱟᱯᱮ, ᱵᱟᱠᱷᱟᱱ ᱫᱚᱭᱱᱤᱠ ᱱᱤᱭᱩᱡᱽ ᱯᱮᱯᱟᱨ ᱨᱮ ᱟᱯᱮ ᱧᱮᱞ ᱟᱯᱮ, ᱟᱵᱚ ᱥᱟᱱᱛᱟᱲ ᱡᱟᱹᱛᱤ ᱠᱚ ᱵᱟ ᱮᱴᱟᱜ ᱡᱟᱹᱛᱤ ᱠᱚ ᱟᱵᱚ ᱥᱟᱱᱛᱟᱲ ᱡᱟᱹᱛᱤ ᱠᱚ ᱚᱛᱛᱟᱪᱟᱨᱮᱫ ᱠᱚᱣᱟ ᱠᱚ, ᱦᱟᱥᱟ ᱡᱟᱭᱜᱟ, ᱵᱟᱹᱫᱽ ᱦᱟᱥᱟ, ᱠᱤᱝᱵᱟ ᱢᱚᱦᱤᱞᱟ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱡᱟᱦᱟᱸ ᱵᱟᱝ ᱡᱟᱦᱟᱸ ᱦᱩᱭᱩᱜ ᱠᱟᱱᱟ, ᱟᱯᱮ ᱱᱚᱣᱟᱴᱟᱜ ᱦᱩᱭᱩᱜ ᱠᱟᱱᱟ ᱵᱟ ᱱᱚᱝᱠᱟ ᱦᱚᱸ ᱧᱮᱞ ᱧᱟᱢ ᱟᱯᱮ, ᱟᱯᱮ ᱟᱵᱚᱣᱟᱜ ᱡᱟᱦᱟᱸ ᱥᱚᱨᱤᱨ ᱨᱮᱱᱟᱜ ᱨᱚᱝ ᱵᱟ ᱜᱚᱴᱷᱚᱱ, ᱟᱵᱚᱣᱟᱜ ᱱᱚᱣᱟ ᱧᱮᱞ ᱛᱮᱦᱚᱸ ᱱᱤᱛᱚᱜ ᱡᱟᱦᱟᱸᱭ ᱢᱚᱱᱛᱚᱵᱵᱚ ᱠᱮᱫᱟ, ᱠᱚᱝᱜᱨᱮᱥ ᱵᱤᱫᱷᱟᱭᱚᱠ ᱱᱟᱨᱟᱭᱚᱱ ᱜᱳᱥᱟᱢᱤ ᱡᱟᱦᱟᱸᱭ ᱱᱤᱛᱚᱜ ᱢᱚᱱᱛᱚᱵᱵᱚ ᱠᱮᱫᱟᱭ, ᱩᱱᱤ ᱱᱚᱣᱟ ᱨᱚᱲ ᱨᱮᱱᱟᱜ ᱪᱤᱠᱟᱹᱛᱮ ᱩᱱᱟᱹᱜ ᱥᱟᱦᱚᱥ ᱮ ᱧᱟᱢᱮᱫᱼᱟ? ᱛᱚ ᱱᱤᱥᱪᱳᱭ ᱚᱱᱟ ᱢᱚᱫᱽᱫᱷᱮ ᱠᱳᱱᱳ ᱯᱚᱞᱤᱴᱤᱠᱮᱞ ᱥᱤᱥᱴᱮᱢ ᱵᱟ ᱯᱚᱞᱤᱴᱤᱠᱮᱞ ᱯᱟᱨᱴᱤ ᱥᱤᱥᱴᱮᱢ ᱠᱟᱹᱢᱤᱭᱮᱫᱟᱭ᱾ ᱟᱨ ᱵᱟᱝᱠᱷᱟᱱ ᱱᱤᱛᱚᱜ ᱥᱟᱵ ᱢᱮ, ᱱᱤᱛᱚᱜ ᱡᱟᱦᱟᱸᱭ ᱜᱮ ᱢᱤᱫᱴᱤᱡ ᱯᱚᱯᱩᱞᱟᱨ ᱦᱚᱲ ᱵᱟ ᱯᱚᱯᱩᱞᱟᱨ ᱡᱟᱦᱟᱸᱭ ᱜᱮ ᱱᱮᱛᱟ, MLA, ᱡᱟᱦᱟᱸᱭ ᱜᱮ ᱢᱤᱫᱴᱤᱝ ᱨᱚᱲ ᱠᱮᱫᱟᱭ ᱡᱟᱦᱟᱱᱟᱜ ᱵᱷᱟᱥᱟ, ᱡᱟᱦᱟᱸᱭᱟᱜ ᱵᱟᱨᱮ ᱛᱮᱜᱮ, ᱢᱟᱱᱮ ᱟᱵᱚ ᱥᱟᱱᱛᱟᱲᱤ ᱠᱚᱢᱤᱭᱩᱱᱤᱴᱤ ᱡᱟᱦᱟᱸᱭᱟᱜ ᱵᱟᱨᱮ ᱛᱮᱜᱮ ᱨᱚᱲ ᱠᱮᱫᱟᱭ, ᱮᱵᱟᱨ ᱱᱩᱠᱩ ᱪᱤᱠᱟᱹᱭ ᱫᱟᱠᱚ? ᱱᱚᱣᱟ ᱞᱟᱹᱭ ᱢᱟ ᱞᱟᱹᱭ ᱠᱟᱫᱟ ᱠᱚ, ᱛᱟᱨᱯᱚᱨᱮ ᱯᱚᱨᱮᱛᱮ ᱡᱚᱠᱷᱚᱱ ᱥᱟᱱᱛᱟᱲ ᱦᱚᱲ ᱠᱚ ᱵᱩᱡᱷᱟᱹᱣ ᱮᱫᱟ ᱠᱚ ᱡᱮ ᱩᱱᱤ ᱫᱚ ᱱᱚᱝᱠᱟᱱ ᱨᱤᱞᱮᱴᱮᱰ ᱦᱚᱲ ᱠᱟᱛᱷᱟ ᱠᱚ ᱞᱟᱹᱭ ᱠᱟᱫᱟᱭ, ᱮᱵᱟᱨ ᱱᱚᱣᱟ ᱮᱵᱟᱨᱮ ᱪᱤᱠᱟᱹ ᱠᱮᱫᱟ ᱠᱚ, ᱱᱚᱝᱠᱟ ᱡᱚᱠᱷᱚᱱ ᱞᱟᱹᱭ ᱠᱟᱫᱟᱭ, ᱮᱵᱟᱨ ᱩᱱᱤ ᱢᱤᱫᱴᱤᱝ ᱵᱷᱤᱰᱤᱭᱳ ᱢᱟᱫᱽᱫᱷᱚᱢ ᱛᱮ ᱱᱚᱝᱠᱟ ᱯᱳᱥᱴ ᱟᱭ, ᱤᱧ ᱛᱚᱠᱷᱚᱱ ᱢᱟ ᱢᱤᱫᱴᱤᱝ ᱠᱟᱛᱷᱟᱧ ᱞᱟᱹᱭ ᱠᱟᱫᱟ, ᱚᱱᱟ ᱢᱟ ᱵᱷᱩᱞ ᱠᱟᱱᱟ, ᱥᱚᱢᱟᱞᱳᱪᱚᱱᱟ ᱨᱮᱱᱟᱜ ᱠᱟᱱ ᱛᱤᱧᱟ᱾ ᱛᱚ ᱢᱤᱫᱴᱤᱝ ᱥᱳᱥᱟᱞ ᱢᱤᱰᱤᱭᱟ ᱨᱮ ᱢᱤᱫᱴᱤᱝ ᱠᱷᱚᱢᱟ ᱨᱮᱱᱟᱜ ᱵᱷᱤᱰᱤᱭᱳ ᱪᱟᱭᱟᱹᱧ ᱥᱮ ᱟᱯᱞᱳᱰᱟᱹᱧ ᱥᱮ ᱮᱢᱟᱹᱧ ᱥᱳᱥᱟᱞ ᱢᱤᱰᱤᱭᱟ ᱨᱮ ᱵᱟ ᱢᱤᱫᱴᱤᱝ ᱯᱨᱚᱠᱟᱥ ᱨᱮ ᱠᱷᱚᱢᱟᱭ ᱞᱟᱹᱭᱟᱹᱧ, ᱤᱧ ᱫᱚ ᱡᱟᱦᱟᱸ ᱜᱤᱧ ᱞᱟᱹᱭ ᱠᱟᱫᱟ ᱚᱱᱟ ᱫᱚ ᱤᱧᱟᱹᱜ ᱱᱚᱝᱠᱟ, ᱤᱧ ᱫᱚ ᱟᱯᱮ ᱡᱮ ᱱᱚᱝᱠᱟ ᱵᱷᱟᱵᱽᱛᱮ ᱦᱟᱛᱟᱣ ᱯᱮ, ᱤᱧ ᱫᱚ ᱚᱱᱟ ᱵᱟᱝ ᱵᱩᱡᱽ ᱫᱟᱲᱮ ᱠᱟᱹᱫᱟᱹᱧ, ᱚᱱᱟ ᱠᱷᱟᱹᱛᱤᱨ ᱛᱮ ᱱᱤᱛᱚᱜ ᱟᱯᱮ ᱴᱷᱮᱱ ᱠᱷᱚᱢᱟᱧ ᱪᱟᱭᱮᱫ ᱠᱟᱱᱟ᱾ ᱟᱡ ᱮᱵᱟᱨ ᱱᱚᱝᱠᱟᱭ ᱫᱟᱠᱚ, ᱟᱠᱚᱣᱟᱜ ᱯᱚᱞᱤᱱᱮᱞ ᱯᱨᱚᱛᱷᱚᱢ ᱵᱟᱠᱚ ᱞᱟᱹᱭᱟ ᱠᱚ, ᱡᱩᱛᱟ ᱢᱮᱨᱮ ᱜᱚᱨᱩ ᱫᱟᱱ ᱦᱚᱭᱮ ᱡᱟᱪᱪᱷᱮ᱾ ᱢᱟᱱᱮ ᱢᱤᱫᱴᱤᱝ ᱠᱟᱛᱷᱟ ᱢᱮᱱᱟᱜᱼᱟ, ᱡᱟᱦᱟᱸᱭ ᱥᱚᱢᱢᱟᱱ ᱮᱢ ᱫᱟᱲᱮᱭᱟᱢ ᱩᱱᱤ ᱫᱚ ᱥᱚᱢᱢᱟᱱᱮᱢ ᱮᱢ, ᱡᱟᱦᱟᱸᱭ ᱥᱚᱢᱢᱟᱱᱮᱢ ᱵᱟᱝ ᱫᱟᱲᱮᱭᱟᱢ ᱩᱱᱤ ᱫᱚ ᱵᱟᱝ ᱚᱥᱚᱢᱢᱟᱱᱮᱭᱟᱢ᱾ ᱤᱧᱟᱹᱜ ᱠᱟᱛᱷᱟ ᱦᱚᱸ ᱱᱚᱣᱟ ᱜᱮ, ᱮᱠᱪᱩᱭᱮᱞᱤ ᱚᱱᱟ ᱜᱮ ᱥᱟᱹᱨᱤ ᱜᱮᱭᱟ᱾ ᱟᱢ ᱡᱟᱦᱟᱸᱭᱮᱢ ᱢᱚᱱᱮᱭᱟ ᱥᱚᱢᱢᱟᱱᱮᱢ ᱫᱟᱲᱮᱭᱟᱭ ᱠᱟᱱᱟ ᱩᱱᱤ ᱜᱮ ᱥᱚᱢᱢᱟᱱᱮᱢ ᱮᱢᱮ, ᱟᱨ ᱡᱟᱦᱟᱸᱭ ᱵᱟᱝ ᱫᱟᱲᱮᱭᱟᱭ ᱠᱟᱱᱟ ᱩᱱᱤ ᱫᱚ ᱟᱞᱚᱢ ᱮᱢᱟᱭᱟ᱾ ᱚᱱᱠᱟ ᱟᱫᱟᱨᱥ ᱠᱚᱢᱤᱭᱩᱱᱤᱴᱤ ᱨᱮᱱ ᱦᱚᱲ ᱠᱚ ᱚᱱᱮ ᱚᱱᱠᱟ ᱟᱵᱚᱣᱟᱜ ᱪᱮᱛᱟᱱ ᱨᱮ ᱚᱱᱟ ᱨᱮᱱᱟᱜ ᱤᱯᱷᱮᱠᱴ ᱠᱚ ᱯᱟᱲᱟᱣ ᱫᱟᱠᱚ, ᱥᱮ ᱚᱱᱮ ᱚᱱᱠᱟᱱ ᱠᱟᱛᱷᱟ ᱠᱚ ᱞᱟᱹᱭ ᱟᱵᱚᱱ ᱠᱟᱱᱟ ᱠᱚ᱾ ᱮᱵᱟᱨᱮ ᱟᱯᱮ ᱠᱚᱢᱮᱱᱴ ᱛᱟᱞᱟᱛᱮ ᱞᱟᱹᱭ ᱯᱮ, ᱚᱱᱮ ᱚᱱᱟ ᱠᱚ ᱡᱮ ᱞᱟᱹᱭ ᱫᱟᱠᱚ, ᱚᱱᱟ ᱠᱚ ᱛᱤᱱᱟᱹᱜ ᱴᱟ ᱟᱠᱚ ᱴᱷᱤᱠ ᱠᱚᱨᱟᱣ ᱫᱟᱠᱚ ᱥᱮ ᱛᱤᱱᱟᱹᱜ ᱴᱟ ᱨᱚᱝ ᱠᱚᱨᱟᱣ ᱫᱟᱠᱚ, ᱚᱱᱟᱴᱟᱜ ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱡᱟᱦᱟᱸ ᱠᱚ ᱠᱟᱛᱷᱟᱧ ᱞᱟᱹᱭ ᱠᱮᱫᱟ, ᱚᱱᱟ ᱯᱚᱭᱮᱱᱴ ᱨᱮᱱᱟᱜ ᱠᱟᱛᱷᱟ ᱠᱚ ᱡᱩᱫᱤ ᱟᱯᱮ ᱠᱩᱥᱤ ᱠᱟᱫᱟ ᱯᱮ, ᱟᱯᱮ ᱵᱷᱟᱜᱮ ᱵᱩᱡᱷᱟᱹᱣ ᱠᱟᱫᱟ ᱯᱮ, ᱤᱧ ᱜᱚᱲᱚ ᱥᱚᱯᱚᱦᱚᱫ ᱮᱢᱟᱱᱟ ᱯᱮ, ᱤᱱᱠᱟᱹᱱᱟᱜ ᱤᱱᱴᱟᱨᱮᱥᱴᱤᱝ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧᱟᱹᱜ ᱪᱮᱱᱮᱞ ᱥᱟᱵᱥᱠᱨᱟᱭᱤᱵ ᱠᱟᱜ ᱯᱮ, ᱚᱞ ᱥᱟᱱᱛᱟᱞᱤ ᱴᱤᱯᱥ᱾ ᱛᱚ ᱟᱵᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱛᱚ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾